ᱢᱚᱨᱱᱤᱝ ᱥᱴᱩᱰᱮᱱᱴ ᱠᱚ᱾ ᱱᱤᱛᱚᱜ ᱫᱚᱵᱚᱱ ᱧᱮᱞᱟ ᱡᱮ ᱡᱟᱣᱤᱡ ᱦᱮᱲ ᱪᱟᱲᱠᱟ ᱚᱠᱟ ᱠᱚ ᱢᱮᱛᱟᱜᱼᱟ᱾ ᱦᱮᱲ ᱠᱟᱹᱢᱤ ᱠᱟᱠᱷᱟᱱᱟᱜ ᱛᱮ ᱵᱷᱩᱴᱟᱹᱜ ᱟᱱ ᱠᱳᱱᱳ ᱴᱚᱴᱷᱟ ᱥᱮ ᱡᱟᱦᱟᱸ ᱴᱚᱴᱷᱟ ᱚᱛ ᱦᱤᱥᱟᱹ ᱨᱮᱱᱟᱜ ᱯᱟᱹᱦᱤᱞ ᱥᱮ ᱚᱢᱚᱱᱟᱱ ᱠᱷᱚᱱ ᱥᱮ ᱜᱤᱫᱽᱨᱟᱹ ᱴᱷᱟᱶ ᱠᱷᱚᱱ ᱞᱮᱛᱟᱲ ᱟᱛᱮ ᱡᱩᱣᱟᱹᱱ ᱟᱨ ᱯᱩᱨᱟᱹᱣ ᱴᱷᱟᱶ ᱛᱟᱞᱟᱛᱮ ᱦᱟᱲᱟᱢ ᱵᱤᱫᱟᱹᱞ, ᱡᱟᱦᱟᱸ ᱫᱚ ᱦᱮᱲ ᱨᱮᱱᱟᱜ ᱢᱩᱪᱟᱹᱫ ᱥᱤᱢᱟᱹ ᱨᱮ ᱦᱮᱡ ᱥᱮᱴᱮᱨᱚᱜᱼᱟ ᱟᱨ ᱱᱚᱝᱠᱟᱛᱮ ᱚᱛ ᱢᱩᱴᱷᱟᱹᱱᱟᱜ ᱱᱟᱣᱟᱛᱮ ᱨᱟᱠᱟᱵ ᱥᱮ ᱱᱟᱣᱟᱛᱮ ᱦᱮᱲ ᱪᱟᱨᱠᱟ ᱟᱹᱨᱩ ᱞᱮᱱᱠᱷᱟᱱ ᱥᱮ ᱟᱹᱨᱩᱣᱟᱱ ᱜᱮ ᱦᱮᱲ ᱪᱟᱨᱠᱟ ᱠᱚ ᱢᱮᱛᱟᱜᱼᱟ᱾ ᱟᱨᱦᱚᱸ ᱥᱚᱡᱷᱮ ᱛᱮᱠᱚ ᱢᱮᱱᱟᱜᱼᱟ, ᱡᱟᱦᱟᱱ ᱚᱛ ᱢᱩᱴᱷᱟᱹᱱ ᱥᱤᱨᱡᱟᱹᱣ ᱟᱨ ᱱᱟᱥᱟᱣ ᱪᱟᱨᱠᱟ ᱟᱠᱟᱫ ᱞᱮᱠᱟᱛᱮ ᱟᱹᱨᱩ ᱞᱮᱱᱠᱷᱟᱱ ᱚᱱᱟ ᱦᱚᱨᱟ ᱜᱮ ᱦᱮᱲ ᱪᱟᱨᱠᱟ ᱠᱚ ᱢᱮᱛᱟᱜᱼᱟ᱾ ᱧᱮᱞᱟ ᱡᱮ ᱡᱟᱣᱤᱡ ᱦᱮᱲ ᱪᱟᱨᱠᱟ ᱚᱠᱟ ᱠᱚ ᱢᱮᱛᱟᱜᱼᱟ᱾ ᱫᱚᱨᱭᱟ ᱠᱷᱚᱱ ᱵᱷᱩᱴᱟᱹᱜ ᱟᱱ ᱡᱟᱦᱟᱱ ᱚᱛ ᱢᱩᱴᱷᱟᱹᱱ ᱡᱚᱠᱷᱚᱱ ᱱᱟᱹᱭᱟᱜ ᱦᱮᱲ ᱠᱟᱹᱢᱤ ᱠᱟᱠᱷᱟᱱᱟᱜ ᱛᱮ ᱯᱟᱹᱦᱤᱞ ᱠᱷᱚᱱ ᱥᱮ ᱯᱟᱹᱦᱤᱞ ᱴᱷᱟᱶ ᱠᱷᱚᱱ ᱢᱤᱫᱴᱮᱱ ᱜᱩᱴᱟᱱ ᱚᱨᱰᱟᱨ ᱞᱮᱠᱟᱛᱮ ᱡᱩᱣᱟᱹᱱ ᱯᱩᱨᱟᱹᱣ ᱴᱷᱟᱶ ᱠᱷᱚᱱ ᱥᱮ ᱛᱟᱞᱟᱛᱮ ᱦᱟᱲᱟᱢ ᱢᱩᱪᱟᱹᱫ ᱦᱚᱨᱟ, ᱡᱟᱦᱟᱸ ᱫᱚ ᱦᱮᱲᱟᱜ ᱢᱩᱪᱟᱹᱫ ᱥᱤᱢᱟᱹ ᱨᱮᱭ ᱦᱮᱡ ᱥᱮᱴᱮᱨᱚᱜᱼᱟ, ᱚᱱᱟᱜᱮ ᱡᱟᱣᱤᱡ ᱦᱮᱲ ᱪᱟᱨᱠᱟ ᱠᱚ ᱢᱮᱛᱟᱜᱼᱟ᱾ ᱱᱤᱛᱚᱜ ᱫᱚᱵᱚ ᱧᱮᱞᱟ ᱜᱷᱩᱨᱞᱟᱹᱣ ᱜᱚᱸᱜᱷᱚᱨ ᱥᱮ ᱯᱚᱛᱷᱚᱞ ᱚᱠᱟ ᱠᱚ ᱢᱮᱛᱟᱜ ᱠᱟᱱᱟ᱾ ᱱᱟᱹᱭᱟᱜ ᱥᱩᱛ ᱥᱟᱶ ᱥᱟᱶᱛᱮ ᱱᱟᱱᱟ ᱦᱩᱱᱟᱹᱨ ᱫᱷᱤᱨᱤ ᱵᱚᱦᱮᱞ ᱪᱟᱞᱟᱜᱼᱟ ᱟᱨ ᱚᱱᱟ ᱵᱚᱦᱮᱞ ᱪᱟᱞᱟᱣᱟᱱ ᱫᱷᱤᱨᱤᱭᱟᱜ ᱠᱩᱴᱟᱹᱢ ᱛᱮ ᱱᱟᱹᱭ ᱵᱷᱤᱛᱟᱹᱨ ᱨᱮ ᱜᱳᱞᱟᱱ ᱜᱚᱸᱜᱷᱚᱨ ᱵᱩᱥᱟᱹᱲᱚᱜᱼᱟ, ᱡᱟᱦᱟᱸ ᱫᱚ ᱜᱷᱩᱞᱟᱹᱣ ᱜᱚᱸᱜᱷᱚᱨ ᱥᱮ ᱯᱚᱛᱷᱚᱞ ᱠᱚ ᱢᱮᱛᱟᱜᱼᱟ, ᱥᱮ ᱠᱚ ᱢᱮᱛᱟᱜ ᱠᱟᱱᱟ᱾ ᱢᱚᱱᱟᱰᱚᱱᱚᱠ ᱚᱠᱟ ᱠᱚ ᱢᱮᱛᱟᱜ ᱠᱟᱱᱟ? ᱦᱮᱲ ᱪᱟᱲᱠᱟ ᱨᱮᱱᱟᱜ ᱢᱩᱪᱟᱹᱫ ᱦᱚᱨᱟ ᱨᱮ, ᱚᱨᱛᱷᱟᱛ ᱫᱚᱨᱭᱟ ᱥᱚᱸᱜᱷᱟ ᱟᱲᱮ ᱠᱚᱨᱮ, ᱯᱟᱞᱮᱱ ᱥᱩᱨᱟᱱᱰᱟᱹᱦᱤ ᱪᱮᱛᱟᱱ ᱠᱮᱴᱮᱡ ᱥᱤᱞᱟᱛᱮ ᱛᱮᱭᱟᱨᱟᱱ ᱪᱷᱤᱱᱜᱟᱹᱣᱟᱱ ᱱᱟᱥᱮ ᱩᱥᱩᱞ ᱰᱷᱤᱯᱤ ᱥᱮ ᱯᱟᱦᱟᱲ ᱜᱮ ᱢᱚᱱᱟᱰᱚᱱᱚᱠ ᱠᱚ ᱢᱮᱛᱟᱜᱼᱟ᱾ ᱚᱱᱟ ᱠᱩᱠᱞᱤ ᱫᱚ ᱦᱩᱭᱩᱜ ᱠᱟᱱᱟ, ᱦᱮᱲ ᱪᱟᱲᱠᱟ ᱨᱮᱱᱟᱜ ᱡᱤᱣᱮᱫ ᱨᱩᱣᱟᱹᱲ ᱢᱮᱱᱛᱮ ᱪᱮᱫ ᱮᱢ ᱵᱩᱡᱟ? ᱟᱭᱢᱟ ᱫᱤᱱ ᱫᱷᱚᱨᱮ ᱱᱟᱹᱭ ᱡᱚᱠᱷᱚᱱ ᱦᱟᱲᱟᱢ ᱴᱷᱟᱶ ᱛᱮᱭ ᱪᱟᱞᱟᱜᱼᱟ, ᱥᱮ ᱟᱭᱢᱟ ᱫᱤᱱ ᱫᱷᱚᱨᱮ ᱦᱟᱲᱟᱢ ᱴᱷᱟᱶ ᱪᱟᱞᱟᱜ ᱠᱟᱱ ᱛᱟᱭᱟ, ᱟᱨ ᱩᱱ ᱡᱚᱠᱷᱚᱱ ᱡᱩᱫᱤ ᱚᱛ ᱞᱟᱲᱟᱣ ᱞᱮᱱᱠᱷᱟᱱ, ᱚᱱᱟ ᱠᱟᱠᱷᱟᱱᱟᱜ ᱛᱮ ᱚᱱᱟ ᱚᱛ ᱦᱟᱥᱟ ᱡᱩᱫᱤ ᱵᱷᱩᱴᱟᱹᱜ ᱨᱟᱠᱟᱵ ᱞᱮᱱᱠᱷᱟᱱ, ᱫᱩᱲᱦᱟ ᱛᱮ ᱚᱸᱰᱮ ᱫᱚ ᱦᱮᱲ ᱪᱟᱲᱠᱟ ᱨᱮᱱᱟᱜ ᱮᱛᱚᱦᱚᱵ ᱟᱛᱟᱨᱚᱜᱼᱟ᱾ ᱱᱤᱭᱟᱹ ᱴᱷᱟᱶ ᱜᱮ ᱦᱮᱲ ᱪᱟᱲᱠᱟ ᱨᱮᱱᱟᱜ ᱡᱤᱣᱮᱫ ᱨᱩᱣᱟᱹᱲ ᱥᱮ ᱫᱚᱥᱟᱨ ᱦᱮᱲ ᱪᱟᱲᱠᱟ ᱠᱚ ᱢᱮᱛᱟᱜ ᱠᱟᱱᱟ᱾ ᱵᱟᱡᱟᱫᱟ ᱚᱠᱟ ᱠᱚ ᱢᱮᱛᱟᱜ ᱠᱟᱱᱟ? ᱥᱯᱮᱱᱤᱭᱚ ᱟᱹᱲᱟᱹ ᱵᱟᱡᱟᱫᱟ, ᱡᱟᱦᱟᱸ ᱨᱮᱱᱟᱜ ᱢᱮᱱᱮᱱ ᱫᱚ ᱦᱩᱭᱩᱜ ᱠᱟᱱᱟ ᱫᱷᱟᱨᱥᱟᱨ᱾ ᱜᱤᱛᱤᱞ ᱴᱟᱺᱰᱤ ᱨᱮᱱᱟᱜ ᱫᱟᱜ ᱫᱷᱟᱨᱟ ᱠᱚᱨᱮᱱᱟᱜ ᱞᱚᱫᱚᱢ, ᱵᱟᱹᱞᱤ ᱥᱮ ᱜᱤᱛᱤᱞ ᱥᱟᱧᱪᱟᱣ ᱠᱟᱛᱮ ᱥᱮ ᱚᱱᱟ ᱞᱚᱫᱚᱢ ᱨᱚᱦᱚᱲ ᱠᱟᱛᱮ ᱟᱠᱚ ᱥᱟᱶ ᱡᱚᱯᱲᱟᱣ ᱠᱟᱛᱮ ᱱᱟᱥᱮ ᱫᱷᱟᱨᱥᱟᱨ ᱥᱩᱨᱟᱱ ᱰᱟᱹᱦᱤ ᱛᱮᱭᱟᱨᱚᱜᱼᱟ᱾ ᱟᱨ ᱯᱞᱟᱭᱟ ᱵᱟᱸᱫᱮᱞᱟ ᱠᱚᱫᱚ ᱥᱩᱨᱟᱱ ᱰᱟᱹᱦᱤ ᱥᱟᱶ ᱥᱮᱞᱮᱫ ᱟᱛᱟᱨᱚᱜᱼᱟ᱾ ᱱᱤᱭᱟᱹ ᱜᱮ ᱵᱟᱡᱟᱫᱟ ᱠᱚ ᱢᱮᱛᱟᱜ ᱠᱟᱱᱟ᱾ ᱱᱤᱭᱟᱹ ᱨᱮᱱᱟᱜ ᱫᱷᱟᱨᱥᱟᱨ ᱫᱚ 1 ᱰᱤᱜᱽᱨᱤ ᱠᱷᱚᱱ 7 ᱰᱤᱜᱽᱨᱤ ᱥᱮ 10 ᱰᱤᱜᱽᱨᱤ ᱦᱟᱹᱨᱤᱡ ᱦᱚᱸ ᱦᱩᱭᱩᱜ ᱜᱮᱭᱟ᱾ ᱯᱮᱰᱤᱢᱮᱱᱴ ᱚᱠᱟ ᱠᱚ ᱢᱮᱛᱟᱜ ᱠᱟᱱᱟ᱾ ᱯᱮᱰᱤ ᱨᱮᱱᱟᱜ ᱢᱮᱱᱮᱱ ᱫᱚ ᱦᱩᱭᱩᱜ ᱠᱟᱱᱟ ᱞᱟᱛᱟᱨ ᱦᱤᱥᱟᱹ, ᱟᱨ ᱢᱚᱱᱴ ᱨᱮᱱᱟᱜ ᱟᱹᱲᱟᱹ ᱥᱮ ᱢᱮᱱᱮᱱ ᱫᱚ ᱦᱩᱭᱩᱜ ᱠᱟᱱᱟ ᱵᱩᱨᱩ᱾ ᱤᱱᱥᱤᱭᱟᱞ ᱯᱟᱨᱴ ᱥᱮ ᱪᱷᱤᱱᱜᱟᱹᱣᱟᱱ ᱵᱩᱨᱩ ᱠᱚᱫᱚ ᱥᱮ ᱵᱩᱨᱩ ᱠᱚᱨᱮᱱᱟᱜ ᱞᱟᱛᱟᱨ ᱦᱤᱥᱟᱹ ᱫᱷᱟᱲᱥᱟᱲ, ᱩᱥᱩᱞ ᱦᱤᱥᱟᱹ ᱟᱨ ᱵᱟᱡᱟᱫᱟ ᱨᱮᱱᱟᱜ ᱩᱥᱩᱞ ᱱᱟᱠᱷᱟ ᱥᱤᱢᱟᱹᱱᱟ ᱨᱮ ᱦᱚᱭ ᱟᱨ ᱫᱟᱜ ᱫᱷᱟᱨᱟᱣᱟᱜ ᱦᱮᱲ ᱟᱨ ᱥᱟᱧᱪᱟᱣ ᱠᱟᱹᱢᱤ ᱠᱟᱠᱷᱟᱱᱟᱜ ᱛᱮ ᱩᱫᱟᱹᱢᱟᱱ ᱚᱛ ᱥᱤᱞᱟ ᱛᱮᱭᱟᱨ ᱠᱟᱛᱮ ᱡᱟᱦᱟᱸ ᱱᱟᱥᱮ ᱫᱷᱟᱨᱥᱟᱲ ᱥᱚᱲᱟᱱ ᱰᱟᱹᱦᱤ ᱛᱮᱭᱟᱨᱚᱜᱼᱟ, ᱚᱱᱟᱜᱮ ᱯᱮᱰᱤᱢᱮᱱᱴ ᱥᱮ ᱞᱟᱛᱟᱨ ᱦᱩᱸᱫᱟᱹ ᱥᱚᱲᱟᱱ ᱰᱟᱹᱦᱤ ᱠᱚ ᱢᱮᱛᱟᱜᱼᱟ᱾ ᱱᱤᱭᱟᱹ ᱯᱚᱨ ᱟᱹᱰᱤ ᱥᱮ ᱚᱱᱟ ᱪᱮᱛᱟᱱ ᱨᱮ ᱞᱚᱫᱚᱢ ᱨᱮᱱᱟᱜ ᱛᱷᱟᱠ ᱫᱚ ᱫᱟᱹᱨᱭᱟᱹ ᱜᱮ ᱛᱟᱦᱮᱱᱟ᱾ ᱟᱨ ᱱᱤᱭᱟᱹ ᱨᱮᱱᱟᱜ ᱫᱷᱟᱨᱥᱟᱲ ᱫᱚ 1 ᱠᱷᱚᱱ 7 ᱰᱤᱜᱽᱨᱤ ᱫᱷᱟᱹᱨᱤᱡ ᱛᱟᱦᱮᱱᱟ᱾ ᱤᱱᱥᱤᱭᱟᱞ ᱵᱟᱨᱡᱽ, ᱢᱮᱥᱟ, ᱵᱩᱴᱮᱥ ᱥᱮ ᱵᱤᱭᱩᱴ ᱟᱨ ᱵᱟᱱᱦᱟᱴ ᱚᱠᱟ ᱠᱚ ᱢᱮᱛᱟᱜᱼᱟ ᱵᱚᱱ ᱧᱮᱞᱟ᱾ ᱱᱤᱭᱟᱹ ᱫᱚ ᱪᱮᱫᱟᱜ ᱢᱤᱫ ᱫᱷᱟᱣ ᱛᱤᱧ ᱢᱮᱱ ᱠᱮᱫᱟ? ᱱᱤᱭᱟᱹ ᱠᱚᱫᱚ ᱢᱤᱫ ᱢᱤᱫ ᱛᱮ ᱩᱱᱠᱩ ᱢᱤᱫᱴᱮᱱ ᱠᱷᱚᱡ ᱜᱮ ᱠᱤᱱᱛᱩ ᱦᱮᱲ ᱦᱮᱲ ᱛᱮ ᱱᱤᱭᱟᱹ ᱠᱚ ᱚᱛ ᱢᱩᱴᱷᱟᱹᱱ ᱫᱚ ᱜᱚᱲᱦᱚᱱᱚᱜᱼᱟ᱾ ᱚᱱᱟᱛᱮ ᱢᱤᱫ ᱫᱷᱟᱣ ᱛᱮ ᱱᱩᱠᱩᱣᱟᱜ ᱫᱚ ᱵᱚᱞᱮᱧ ᱢᱮᱱᱫᱟ᱾ ᱛᱟᱦᱞᱮ ᱯᱟᱹᱦᱤᱞᱟᱜ ᱫᱚᱧ ᱢᱮᱱᱫᱟ ᱪᱮᱫ ᱤᱱᱥᱤᱭᱟᱞ ᱵᱟᱨᱡᱽ ᱚᱠᱟᱴᱟᱜ ᱠᱚ ᱢᱮᱛᱟᱜ ᱠᱟᱱᱟ? ᱤᱱᱥᱤᱭᱟᱞ ᱵᱟᱨᱡᱽ ᱫᱚ ᱦᱩᱭᱩᱜ ᱠᱟᱱᱟ ᱯᱩᱵ ᱰᱷᱮᱣ ᱟᱨ ᱫᱟᱜ ᱫᱷᱟᱨᱟ ᱨᱮᱱᱟᱜ ᱦᱮᱲ ᱠᱟᱹᱢᱤ ᱠᱟᱠᱷᱟᱱᱟᱜ ᱛᱮ ᱵᱟᱹᱭ ᱵᱟᱹᱭ ᱛᱮ ᱚᱱᱮ ᱠᱟᱛᱟ ᱥᱮ ᱥᱤᱫᱩᱯ ᱫᱷᱟᱨᱥᱟᱲ ᱥᱚᱡᱷᱮ ᱛᱮ ᱯᱟᱪᱷᱮ ᱥᱮᱫ ᱮ ᱯᱟᱹᱪᱷᱞᱟᱹ ᱥᱮᱱᱚᱜᱼᱟ᱾ ᱟᱨ ᱚᱸᱰᱮ ᱜᱮ ᱠᱤᱱᱛᱩ ᱚᱱᱟ ᱯᱮᱰᱤᱢᱮᱱᱴ ᱫᱚ ᱛᱮᱭᱟᱨᱚᱜ ᱠᱟᱱᱟ᱾ ᱟᱨ ᱱᱚᱝᱠᱟᱛᱮ ᱚᱱᱟ ᱯᱮᱰᱤᱢᱮᱱᱴ ᱫᱚ ᱵᱟᱹᱭ ᱵᱟᱹᱭ ᱛᱮ ᱪᱤᱠᱟᱹᱜ ᱠᱟᱱᱟ, ᱚᱱᱟ ᱫᱟᱜ ᱫᱷᱟᱨᱥᱟᱲ ᱠᱚ ᱥᱟᱶ ᱵᱟᱱᱟᱨ ᱱᱟᱠᱷᱟ ᱨᱮ, ᱵᱟᱱᱟᱨ ᱱᱟᱠᱷᱟ ᱛᱮ ᱟᱹᱛᱩ ᱪᱟᱞᱟᱜᱼᱟ᱾ ᱢᱮᱱᱠᱷᱟᱱ ᱛᱟᱞᱟ ᱨᱮᱫᱚ ᱩᱥᱩᱞ ᱱᱟᱱᱦᱟ ᱜᱮ ᱢᱤᱫᱴᱮᱱ ᱩᱥᱩᱞ ᱦᱤᱥᱟᱹᱭ ᱛᱟᱦᱮᱱᱟ᱾ ᱢᱩᱪᱟᱹᱫ ᱨᱮ ᱚᱱᱟ ᱥᱤᱫᱩᱯ ᱫᱷᱟᱲᱥᱟᱲ ᱢᱩᱪᱟᱹᱫ ᱵᱩᱨᱩ ᱥᱮ ᱯᱟᱦᱟᱲ ᱜᱮ ᱤᱱᱥᱮᱞ ᱵᱟᱨᱡᱽ ᱠᱚ ᱢᱮᱛᱟᱜᱼᱟ᱾ ᱱᱤᱭᱟᱹ ᱤᱱᱥᱮᱞ ᱵᱟᱨᱡᱽ ᱫᱚ ᱟᱹᱰᱤ ᱢᱟᱨᱟᱝ ᱞᱮᱠᱟ ᱛᱮᱭᱟᱨᱚᱜᱼᱟ᱾ ᱱᱮᱜᱼᱮ ᱱᱤᱭᱟᱹ ᱤᱱᱥᱮᱞ ᱵᱟᱨᱡᱽ ᱡᱚᱠᱷᱚᱱ ᱦᱮᱲ ᱠᱟᱹᱢᱤ ᱠᱚᱢ ᱞᱮᱱᱠᱷᱟᱡ, ᱟᱫᱚ ᱞᱟᱹᱴᱩ ᱜᱮ ᱞᱟᱹᱴᱩ ᱟᱛᱟᱨ ᱜᱮ ᱛᱟᱦᱮᱱᱚᱜᱼᱟ᱾ ᱚᱱᱟ ᱞᱟᱹᱴᱩ ᱟᱛᱟᱨᱟᱜ ᱜᱮ ᱥᱮ ᱞᱟᱹᱴᱩ ᱟᱛᱟᱨᱟᱜ ᱤᱱᱥᱮᱞ ᱵᱟᱨᱡᱽ ᱜᱮ ᱢᱮᱥᱟ ᱠᱚ ᱢᱮᱛᱟᱜᱼᱟ᱾ ᱱᱤᱭᱟᱹ ᱢᱮᱥᱟ ᱟᱵᱟᱨ ᱥᱮ ᱚᱱᱟ ᱤᱱᱥᱮᱞ ᱵᱟᱨᱡᱽ ᱟᱵᱟᱨ ᱡᱚᱠᱷᱚᱱ ᱦᱮᱲ ᱮᱦᱚᱵᱚᱜᱼᱟ, ᱩᱱ ᱡᱚᱠᱷᱚᱡ ᱠᱟᱹᱴᱤᱡ ᱠᱟᱹᱴᱤᱡ ᱤᱱᱥᱮᱞ ᱵᱟᱨᱡᱽ ᱥᱮ ᱢᱮᱥᱟ ᱛᱮᱭᱟᱨᱚᱜᱼᱟ᱾ ᱚᱱᱟ ᱠᱚᱜᱮ ᱠᱚ ᱢᱮᱛᱟᱜ ᱠᱟᱱᱟ ᱵᱩᱴᱮᱥ ᱥᱮ ᱵᱤᱭᱩᱴᱥ ᱫᱚ᱾ ᱟᱨ ᱱᱩᱠᱩ ᱜᱮ, ᱱᱩᱠᱩ ᱢᱮᱥᱟ ᱥᱮ ᱵᱤᱭᱩᱴᱥ ᱠᱚᱜᱮ ᱡᱚᱠᱷᱚᱱ ᱠᱚ ᱜᱩᱞᱟᱹᱴ ᱟᱛᱟᱨᱟ, ᱪᱮᱛᱟᱱ ᱵᱚᱦᱚᱜ ᱠᱚᱫᱚ ᱡᱚᱠᱷᱚᱱ ᱜᱩᱞᱟᱹᱴ ᱜᱮ ᱧᱮᱞ ᱧᱟᱢᱚᱜᱼᱟ, ᱩᱱ ᱡᱚᱠᱷᱚᱡ ᱚᱱᱟ ᱫᱚ ᱵᱟᱨᱱᱦᱟᱨᱰ ᱠᱚ ᱢᱮᱛᱟᱜ ᱠᱟᱱᱟ᱾